ᱫᱷᱚᱨᱚᱢ ᱟᱢ ᱫᱚ ᱪᱟᱜ ᱮᱢ ᱨᱟᱨᱟᱠᱟ᱾ ᱡᱚᱦᱟᱨ ᱜᱮ, ᱡᱚᱦᱟᱨ ᱥᱟᱱᱟᱢ ᱥᱳᱥᱟᱞ ᱢᱤᱰᱤᱭᱟ ᱜᱟᱛᱮ ᱠᱚ, ᱥᱟᱶᱛᱟ ᱛᱟᱞᱟᱨᱮ ᱢᱟᱹᱡᱷᱤ ᱱᱟᱭᱠᱮ, ᱥᱟᱶᱛᱮ ᱟᱭᱳ ᱠᱚ, ᱵᱟᱵᱟ ᱠᱚ, ᱫᱟᱹᱭ ᱠᱚ, ᱢᱟᱹᱭ ᱠᱚ, ᱥᱟᱱᱟᱢ ᱠᱚ ᱛᱩᱞᱩᱡ ᱤᱧᱟᱹᱜ ᱡᱚᱦᱟᱨᱤᱧ ᱪᱟᱞ ᱠᱮᱭᱟ᱾ ᱦᱳᱭ, ᱰᱟᱠᱛᱚᱨ ᱢᱚᱦᱮᱥᱣᱚᱨ ᱜᱚᱢᱠᱮ ᱛᱟᱹᱠᱤᱱ ᱡᱟᱦᱟᱸ ᱥᱟᱸᱫᱮᱥ ᱠᱤᱱ ᱮᱢᱟᱫ ᱵᱚᱱᱟ, ᱡᱟᱦᱟᱸ ᱪᱤᱨᱜᱟᱹᱞ ᱟᱲᱟᱝ ᱠᱤᱱ ᱪᱟᱞᱟᱫ ᱵᱚᱱᱟ ᱥᱳᱥᱟᱞ ᱢᱤᱰᱤᱭᱟ ᱦᱚᱛᱮᱛᱮ, ᱚᱱᱟ ᱞᱟᱹᱜᱤᱫ ᱫᱚ ᱟᱹᱞᱤᱧ ᱥᱟᱭ ᱥᱟᱭ ᱞᱤᱧ ᱥᱟᱨᱦᱟᱣ ᱠᱤᱱᱟ, ᱜᱮᱥᱟᱭ ᱜᱮᱥᱟᱭ ᱞᱤᱧ ᱜᱩᱱ ᱢᱟᱱᱟᱣ ᱠᱤᱱᱟ᱾ ᱦᱳᱭᱛᱳ ᱡᱟᱦᱟᱸ ᱠᱟᱛᱷᱟ ᱠᱤᱱ ᱢᱮᱱ ᱟᱠᱟᱫᱼᱟ, ᱩᱴᱤ ᱩᱴᱤ ᱠᱟᱛᱷᱟ ᱟᱹᱰᱤ ᱥᱟᱹᱨᱤ ᱜᱮᱭᱟ, ᱩᱴᱤ ᱩᱴᱤ ᱠᱟᱛᱷᱟ ᱢᱟᱱᱟᱣ ᱵᱟᱛᱟᱣ ᱞᱮᱠ ᱠᱟᱱᱟ᱾ ᱚᱱᱟ ᱠᱟᱛᱷᱟ ᱪᱮᱛᱟᱱ ᱨᱮ ᱡᱟᱦᱟᱸᱭ ᱟᱭᱳ ᱠᱚ, ᱵᱟᱵᱟ ᱠᱚ ᱟᱸᱜᱚᱪ ᱠᱟᱛᱮ ᱟᱯᱟᱱ ᱟᱹᱯᱤᱱ ᱨᱮᱱ ᱜᱤᱫᱽᱨᱟᱹ, ᱟᱵᱚᱨᱮᱱ ᱜᱤᱫᱽᱨᱟᱹ ᱡᱩᱫᱤ ᱵᱚᱱ ᱟᱹᱠᱤᱞ ᱠᱚᱣᱟ, ᱩᱪᱤᱛ ᱠᱚᱣᱟ ᱵᱚᱱ, ᱮᱱᱠᱷᱟᱱ ᱥᱟᱹᱨᱤᱜᱮ ᱵᱟᱝ ᱠᱚ ᱵᱟᱹᱲᱤᱡᱚᱜᱼᱟ ᱢᱮᱱᱛᱮ ᱤᱧᱤᱧ ᱩᱭᱦᱟᱹᱨᱟ᱾ ᱥᱟᱹᱨᱤᱜᱮ ᱠᱩᱲᱤ ᱦᱚᱯᱚᱱ ᱡᱩᱫᱤ ᱮᱴᱟᱜ ᱡᱟᱹᱛᱤ ᱛᱮ ᱪᱟᱞᱟᱜᱼᱟᱭ, ᱮᱴᱟᱜ ᱫᱷᱚᱨᱚᱢ ᱛᱮ ᱪᱟᱞᱟᱜᱼᱟᱭ, ᱮᱱᱠᱷᱟᱱ ᱫᱚ ᱟᱹᱰᱤ ᱫᱩᱠ, ᱟᱹᱰᱤ ᱦᱟᱨᱠᱮᱛ ᱥᱟᱥᱮᱛ ᱨᱮ ᱛᱟᱦᱮᱱᱟᱭ᱾ ᱱᱤᱛᱚᱜ ᱜᱮᱥᱮ ᱫᱩᱞᱟᱹᱲ ᱢᱟᱭᱟᱛᱮ ᱵᱟᱭ ᱴᱷᱤᱠᱟᱹ ᱫᱟᱲᱮᱭᱟᱜᱼᱟ ᱩᱱᱤ ᱠᱩᱲᱤ ᱜᱤᱫᱽᱨᱟᱹ᱾ ᱱᱤᱛᱚᱜ ᱜᱮᱥᱮ ᱚᱱᱟ ᱫᱩᱞᱟᱹᱲ ᱢᱟᱭᱟᱛᱮ ᱵᱟᱭ ᱴᱷᱤᱠᱟᱹ ᱫᱟᱲᱮᱭᱟᱜᱼᱟ, ᱤᱠᱷᱟᱹᱱ ᱫᱟᱨᱟᱭᱱᱟᱝ ᱨᱮ ᱟᱡᱟᱜ ᱦᱟᱭ ᱦᱟᱭ ᱛᱮ ᱫᱤᱱ ᱛᱟᱭ ᱪᱟᱞᱟᱜᱼᱟ᱾ ᱩᱣᱟᱹᱭ ᱥᱟᱛᱮ ᱩᱣᱟᱹᱭ ᱠᱩᱰᱟᱹᱢ ᱡᱤᱣᱤ ᱛᱟᱭ ᱴᱚᱞᱚᱢᱚᱞᱚᱜᱼᱟ᱾ ᱡᱟᱦᱟᱸ ᱛᱤᱱᱟᱹᱜ ᱵᱷᱳᱨ ᱟᱡᱟᱜ ᱫᱷᱚᱱ ᱥᱚᱢᱯᱚᱛᱤ ᱛᱟᱦᱮᱱᱟ, ᱤᱱᱟᱹᱜ ᱵᱷᱳᱨ ᱜᱮ ᱟᱡ ᱫᱚ ᱠᱤᱢᱤᱱ ᱢᱮᱱᱛᱮ ᱠᱚ ᱵᱟᱛᱟᱣᱮᱭᱟ ᱩᱱᱠᱩ ᱫᱤᱠᱩ ᱯᱩᱥᱤ ᱡᱟᱦᱟᱸ ᱚᱲᱟᱜ ᱨᱮ ᱟᱡ ᱮ ᱠᱤᱢᱤᱱ ᱟᱠᱟᱱᱟ᱾ ᱟᱨ ᱩᱱᱤ ᱠᱚᱲᱟ ᱩᱱ ᱡᱚᱦᱚᱜ ᱫᱷᱟᱹᱵᱤᱡ, ᱤᱱᱟᱹᱜ ᱫᱷᱟᱹᱵᱤᱡ ᱮ ᱥᱤᱵᱤᱞᱟᱭᱟ, ᱡᱟᱦᱟᱸ ᱛᱤᱱᱟᱹᱜ ᱫᱷᱟᱹᱵᱤᱡ ᱟᱡ ᱴᱷᱮᱱ ᱦᱚᱲᱢᱚ ᱢᱮᱱᱟᱜᱼᱟ, ᱦᱚᱲᱢᱚ ᱢᱮᱱᱟᱜᱼᱟ, ᱫᱩᱞᱟᱹᱲ ᱨᱮᱱᱟᱝ ᱨᱟᱹᱥᱠᱟᱹ ᱢᱮᱱᱟᱜᱼᱟ, ᱡᱟᱦᱟᱸ ᱛᱤᱱ ᱵᱷᱳᱨ, ᱩᱱ ᱵᱷᱳᱨ᱾ ᱟᱨ ᱡᱟᱦᱟᱸ ᱛᱤᱱ ᱵᱷᱳᱨ ᱟᱡᱟᱜ ᱫᱷᱚᱱ ᱥᱚᱢᱯᱚᱛᱤ ᱢᱮᱱᱟᱜ ᱛᱟᱭᱟ, ᱵᱟᱝ ᱮ ᱪᱟᱹᱠᱨᱤ ᱠᱟᱱ, ᱡᱟᱦᱟᱸ ᱛᱤᱱ ᱵᱷᱳᱨ ᱪᱟᱹᱠᱨᱤ ᱢᱮᱱᱟᱜᱼᱟ, ᱛᱟᱭᱚᱢ ᱫᱚ ᱟᱭᱤᱥᱠᱨᱤᱢ ᱠᱟᱰᱮᱡ ᱞᱮᱠᱟ ᱪᱚᱯᱚᱡ ᱪᱷᱤᱴᱟᱹ ᱠᱟᱛᱮ ᱠᱚ ᱪᱟᱯᱟᱫ ᱜᱤᱰᱤ ᱠᱟᱢᱟ᱾ ᱤᱵᱷᱮᱱ ᱡᱩᱫᱤ ᱩᱱᱤ ᱠᱩᱲᱤ ᱜᱤᱫᱽᱨᱟᱹ ᱡᱟᱦᱟᱸᱭ ᱫᱤᱠᱩ ᱯᱩᱥᱤ ᱨᱮ ᱡᱟᱶᱟᱭ ᱟᱠᱟᱱᱟᱭ, ᱜᱚᱡ ᱮᱱ ᱠᱷᱟᱱᱮ, ᱡᱚᱴᱮᱫ ᱦᱚᱸ ᱵᱟᱠᱚ ᱡᱚᱴᱮᱫᱟ, ᱪᱟᱯᱟᱫ ᱜᱤᱰᱤ ᱠᱟᱭᱟ ᱠᱚ, ᱚᱨ ᱚᱪᱚ ᱜᱤᱰᱤ ᱠᱟᱭᱟ ᱠᱚ ᱜᱟᱹᱥᱤ ᱴᱷᱮᱱ, ᱟᱨ ᱵᱟᱝᱠᱷᱟᱱ ᱵᱷᱟᱸᱰᱟᱱ ᱢᱟ ᱡᱤᱞᱤᱧ ᱠᱟᱛᱷᱟ ᱜᱮ᱾ ᱮᱱᱠᱷᱟᱱ ᱚᱸᱰᱮ ᱠᱷᱚᱱ ᱜᱮ ᱩᱭᱦᱟᱹᱨ ᱵᱤᱰᱟᱹᱣ ᱢᱟ, ᱩᱣᱟᱹᱭ ᱥᱟᱛᱮ ᱩᱣᱟᱹᱭ ᱠᱩᱰᱟᱹᱢ, ᱴᱚᱞᱚᱢᱚᱞᱚ ᱠᱩᱰᱟᱹᱢ ᱥᱟᱛᱮ ᱛᱟᱭ ᱟᱡᱟᱜ ᱡᱤᱣᱤ ᱛᱟᱭ ᱛᱟᱦᱮᱱᱟ, ᱟᱛᱢᱟ ᱛᱟᱭ ᱛᱟᱦᱮᱱᱟ᱾ ᱟᱵᱚᱨᱮᱱ ᱦᱟᱯᱲᱟᱢ ᱠᱚ ᱞᱮᱠᱟ ᱛᱟᱞᱟ ᱚᱲᱟᱜ ᱟᱥᱟᱱ ᱛᱮ ᱵᱟᱠᱚ ᱟᱹᱭᱩᱨ, ᱵᱟᱠᱚ ᱥᱩᱛᱩᱜ ᱟᱹᱜᱩᱭᱮᱭᱟ, ᱩᱱᱤ ᱫᱚᱠᱚ ᱦᱤᱲᱤᱧ ᱥᱟᱹᱨᱤ ᱠᱟᱭᱟ᱾ ᱪᱮᱫ ᱠᱷᱟᱹᱛᱤᱨ ᱠᱚ ᱦᱤᱲᱤᱧ ᱥᱟᱹᱨᱤ ᱠᱟᱭᱟ? ᱚᱱᱮ ᱫᱚ ᱜᱚᱢᱠᱮ ᱛᱟᱹᱠᱤᱱ ᱠᱤᱱ ᱞᱟᱹᱭ ᱠᱮᱫ, ᱡᱚᱢ ᱡᱟᱹᱛᱤᱜ ᱟᱠᱚ ᱵᱮᱴᱚᱞ ᱧᱩᱛᱩᱢ ᱛᱮ, ᱢᱮᱱᱮᱫ ᱡᱤᱣᱤᱫ ᱛᱮᱠᱚ ᱵᱷᱟᱸᱰᱟᱱᱮᱭᱟ᱾ ᱤᱱᱟᱹ ᱦᱤᱞᱳᱜ ᱠᱷᱚᱱ ᱫᱚ ᱟᱵᱚᱣᱟᱜ ᱫᱷᱚᱨᱚᱢ ᱨᱤᱱ ᱵᱚᱸᱜᱟ ᱵᱩᱨᱩ, ᱤᱱᱟᱹ ᱦᱤᱞᱳᱜ ᱠᱷᱚᱱ ᱫᱚ ᱩᱱᱠᱩ ᱟᱠᱚᱨᱤᱱ ᱦᱟᱯᱲᱟᱢ ᱨᱤᱱ ᱵᱚᱸᱜᱟ ᱵᱩᱨᱩ, ᱢᱟᱱᱮ ᱦᱟᱯᱲᱟᱢ ᱠᱚ ᱡᱚᱛᱚ ᱠᱚ ᱦᱤᱲᱤᱧ ᱥᱟᱹᱨᱤ ᱩᱛᱟᱹᱨᱮᱭᱟ᱾ ᱴᱟᱺᱰᱤ ᱵᱚᱸᱜᱟ, ᱜᱚᱲᱟ ᱵᱚᱸᱜᱟ, ᱵᱷᱤᱛᱟᱹᱨ ᱵᱚᱸᱜᱟ, ᱟᱵᱜᱮ ᱵᱚᱸᱜᱟ, ᱡᱚᱛᱚ ᱵᱚᱸᱜᱟ ᱴᱷᱮᱱ ᱠᱷᱚᱱ ᱩᱱᱤ ᱫᱚᱭ ᱵᱮᱪᱚᱛ ᱮᱱᱟᱭ, ᱥᱟᱦᱟᱭᱮᱱᱟᱭ, ᱵᱟᱪᱚᱛ ᱥᱟᱹᱨᱤᱭᱮᱱᱟ᱾ ᱛᱚ ᱚᱱᱮ ᱚᱱᱠᱟ ᱠᱟᱛᱷᱟ ᱜᱮ, ᱟᱨ ᱟᱵᱚ ᱦᱚᱸ ᱵᱟᱵᱚᱱ ᱵᱷᱟᱸᱰᱟᱱ ᱜᱮᱭᱟ, ᱚᱸᱰᱮ ᱵᱚᱱ ᱡᱚᱢ, ᱡᱟᱦᱟᱸ ᱵᱚᱱ ᱪᱷᱤᱸᱰᱟᱹᱣ ᱠᱟᱫ ᱟᱵᱚᱱ, ᱪᱷᱤᱸᱰᱟᱹᱣ ᱠᱟᱫᱮᱭᱟ ᱵᱚᱱ, ᱡᱤᱣᱤᱫ ᱛᱮᱵᱚᱱ ᱵᱷᱟᱸᱰᱟᱱ ᱜᱤᱰᱤ ᱠᱟᱫᱮᱭᱟ, ᱵᱟᱥ᱾ ᱜᱚᱡ ᱠᱟᱛᱮ ᱦᱚᱸ ᱟᱡ ᱫᱚ ᱚᱱᱠᱟᱭ ᱜᱮ ᱛᱟᱦᱮᱱᱟᱭ, ᱦᱟᱞᱮ ᱰᱟᱞᱮ ᱜᱮ ᱛᱟᱦᱮᱱᱟᱭ᱾ ᱚᱱᱮ ᱚᱱᱟ ᱠᱷᱟᱹᱛᱤᱨ ᱛᱮᱜᱮ ᱱᱤᱛᱚᱜ ᱦᱚᱸ ᱡᱟᱦᱟᱸ ᱟᱵᱚ ᱥᱟᱶᱛᱟ ᱨᱮ ᱵᱟᱯᱞᱟ ᱵᱤᱦᱟ ᱦᱩᱭᱩᱜ ᱠᱟᱱᱟ, ᱢᱟᱹᱡᱷᱤ ᱵᱟᱵᱟ ᱟᱹᱛᱩ ᱠᱷᱚᱱᱟᱜ ᱡᱮᱛᱮᱵᱮᱲᱮ ᱟᱡᱟᱜ ᱟᱹᱛᱩ ᱠᱷᱚᱱᱮ ᱵᱤᱫᱟᱹᱭᱮᱭᱟᱭ, ᱡᱟᱦᱟᱸ ᱨᱮ ᱴᱷᱟᱶ ᱠᱟᱭᱟᱭ, ᱟᱹᱛᱩ ᱵᱟᱦᱮᱨ ᱨᱮ ᱢᱟᱹᱡᱷᱤ ᱵᱟᱵᱟ ᱩᱱᱤ ᱵᱤᱫᱟᱹᱭ ᱠᱟᱱ ᱧᱩᱛᱩᱢ ᱛᱮ, ᱢᱟᱹᱡᱷᱤ ᱦᱟᱲᱟᱢ ᱧᱩᱛᱩᱢ ᱛᱮ ᱵᱚᱰᱮ ᱫᱟᱜ ᱵᱚᱰᱚᱡ ᱫᱟᱜ ᱮ ᱵᱚᱸᱜᱟᱭᱟ, ᱢᱮᱱᱮᱫ ᱵᱚᱰᱚᱡ ᱦᱟᱺᱰᱤ ᱵᱚᱸᱜᱟᱭᱟ᱾ ᱢᱟᱹᱡᱷᱤ ᱦᱟᱲᱟᱢᱮ ᱮᱢᱟᱭᱟ ᱡᱮ, "ᱵᱟᱝᱟ ᱢᱟ ᱢᱟᱹᱡᱷᱤ ᱦᱟᱲᱟᱢ, ᱱᱚᱜᱼᱚᱭ ᱠᱩᱲᱤ ᱦᱚᱯᱚᱱ ᱛᱮᱦᱮᱧ ᱤᱧᱤᱡ ᱦᱚᱯᱚᱱ ᱮᱨᱟ ᱱᱚᱣᱟ ᱜᱚᱨᱟᱢ ᱠᱷᱚᱱᱟᱜ ᱢᱤᱫᱴᱟᱝ ᱜᱚᱨᱟᱢ ᱛᱤᱧ ᱵᱤᱫᱟᱹᱭ ᱠᱟᱱᱟ, ᱱᱟᱭ ᱵᱟᱭ ᱱᱟᱯᱟᱭ ᱨᱮ ᱵᱟᱲᱮ ᱛᱟᱦᱮᱸ ᱠᱚᱜ ᱢᱟᱭ ᱟᱹᱰᱷᱟᱹᱨᱩ ᱟᱹᱰᱷᱟᱹᱨᱩ ᱦᱟᱹᱵᱤᱡ, ᱦᱤᱡᱩᱜ ᱨᱮ ᱥᱮᱱᱚᱜ ᱨᱮ ᱱᱟᱯᱟᱭ ᱛᱮᱜᱮ, ᱜᱤᱫᱽᱨᱟᱹ ᱨᱮ ᱯᱤᱫᱽᱨᱟᱹ ᱨᱮ ᱱᱟᱯᱟᱭ ᱛᱮᱜᱮ", ᱱᱚᱝᱠᱟ᱾ ᱚᱱᱟ ᱠᱷᱟᱹᱛᱤᱨ ᱵᱚᱸᱜᱟ, ᱢᱟᱹᱡᱷᱤ ᱦᱟᱲᱟᱢ ᱵᱚᱱ ᱵᱚᱸᱜᱟ ᱟᱭᱟ, ᱛᱟᱠᱤ ᱩᱱᱤ ᱠᱩᱲᱤ ᱜᱤᱫᱽᱨᱟᱹ ᱱᱚᱰᱮ ᱠᱷᱚᱱ ᱮᱴᱟᱜ ᱜᱚᱨᱟᱢ ᱛᱮ ᱪᱟᱞᱟᱜ ᱠᱟᱱᱟᱭ, ᱮᱴᱟᱜ ᱜᱷᱟᱨᱚᱸᱡᱽ ᱛᱮ ᱪᱟᱞᱟᱜ ᱠᱟᱱᱟᱭ, ᱮᱴᱟᱜ ᱢᱟᱹᱡᱷᱤ ᱴᱷᱮᱱᱮ ᱥᱮᱱᱚᱜ ᱠᱟᱱᱟ, ᱮᱴᱟᱜ ᱢᱟᱹᱡᱷᱤ ᱦᱚᱯᱚᱱ ᱴᱷᱮᱱᱮ ᱠᱤᱢᱤᱱᱚᱜ ᱠᱟᱱᱟ, ᱤᱠᱷᱟᱹᱱ ᱥᱩᱠ ᱛᱮ ᱥᱟᱶᱟᱨ ᱛᱮ ᱛᱟᱦᱮᱸ ᱠᱚᱜ ᱢᱟ᱾ ᱚᱱᱟ ᱛᱟᱵᱚᱱ ᱟᱵᱚᱣᱟᱜ ᱫᱷᱚᱨᱚᱢ ᱨᱮᱭᱟᱜ ᱥᱮᱨᱣᱟ ᱢᱮᱱᱟᱜᱼᱟ᱾ ᱟᱨᱦᱚᱸ ᱥᱟᱹᱜᱩᱱ ᱞᱚᱴᱟ ᱫᱟᱜ ᱨᱮ, ᱥᱟᱹᱜᱩᱱ ᱞᱚᱴᱟ ᱫᱟᱜ ᱨᱮ ᱢᱤᱫᱴᱟᱝ ᱫᱷᱚᱨᱚᱢ ᱰᱟᱹᱨ ᱛᱟᱦᱮᱱᱟ, ᱚᱱᱟ ᱫᱚ ᱫᱷᱚᱨᱚᱢ ᱞᱚᱴᱟ ᱫᱟᱜ ᱠᱟᱱᱟ ᱵᱚᱱ ᱢᱮᱛᱟᱜᱼᱟ᱾ ᱥᱟᱹᱜᱩᱱ ᱞᱚᱴᱟ ᱫᱟᱜ ᱨᱮ ᱥᱟᱨᱡᱚᱢ ᱰᱟᱹᱨ ᱢᱤᱫᱴᱟᱝ ᱛᱟᱦᱮᱱᱟ, ᱵᱟᱲᱟᱭ ᱜᱮᱭᱟᱵᱚᱱ, ᱥᱟᱨᱡᱚᱢ ᱫᱟᱨᱮ ᱵᱩᱴᱟᱹ ᱨᱮ ᱟᱵᱚ ᱫᱚ ᱥᱟᱨᱱᱟ ᱡᱟᱦᱮᱨ ᱛᱟᱵᱚᱱ᱾ ᱚᱱᱟ ᱥᱟᱹᱜᱩᱱ ᱞᱚᱴᱟ ᱫᱟᱜ ᱨᱮ ᱥᱟᱨᱡᱚᱢ ᱰᱟᱹᱨ ᱛᱟᱦᱮᱱᱟ, ᱚᱸᱰᱮ ᱚᱱᱟ ᱫᱚ ᱥᱟᱹᱜᱩᱱ ᱫᱟᱜ ᱠᱟᱱᱟ᱾ ᱟᱨ ᱩᱱᱤ ᱢᱟᱹᱡᱷᱤ ᱠᱩᱞᱤᱭᱮᱭᱟᱭ, "ᱦᱮᱸ ᱵᱤᱴᱤ, ᱦᱮᱸ ᱭᱳ, ᱢᱟᱥᱮ ᱟᱢ ᱫᱚ ᱞᱟᱹᱭ ᱢᱮ, ᱱᱚᱣᱟ ᱜᱷᱟᱨᱚᱸᱡᱽ ᱠᱷᱚᱱᱟᱜ ᱟᱨ ᱢᱤᱫᱴᱟᱝ ᱜᱷᱟᱨᱚᱸᱡᱽ ᱟᱨ ᱵᱟᱝᱠᱷᱟᱱ ᱱᱚᱣᱟ ᱟᱹᱛᱩ ᱠᱷᱚᱱᱟᱜ ᱟᱨ ᱢᱤᱫᱴᱟᱝ ᱟᱹᱛᱩ ᱛᱮᱞᱮ ᱵᱤᱫᱟᱹ ᱠᱟᱢ ᱠᱟᱱᱟ, ᱚᱱᱟ ᱟᱹᱛᱩ ᱨᱮ ᱛᱟᱦᱮᱸ ᱠᱟᱛᱮ ᱵᱟᱝᱠᱷᱟᱱ ᱚᱸᱰᱮ ᱟᱢ ᱪᱟᱞᱟᱣ ᱠᱟᱛᱮ ᱱᱟᱯᱟᱭ ᱨᱮᱢ ᱛᱟᱦᱮᱱᱟ? ᱤᱠᱷᱟᱹᱱ ᱟᱢ ᱛᱮᱦᱮᱧ ᱱᱚᱣᱟ ᱞᱟᱹᱭ ᱦᱚᱴᱚ ᱠᱟᱜ ᱢᱮ, ᱱᱚᱣᱟ ᱥᱟᱹᱜᱩᱱ ᱞᱚᱴᱟ ᱫᱟᱜ ᱵᱚᱰᱮᱜᱼᱟ ᱪᱮ ᱥᱟᱯᱷᱟ ᱜᱮᱢ ᱫᱚᱦᱚᱭᱟ? ᱟᱢ ᱢᱟ ᱞᱟᱹᱭ ᱠᱟᱜ ᱢᱮ, ᱱᱚᱣᱟ ᱫᱷᱚᱨᱚᱢ ᱫᱟᱜ ᱵᱚᱰᱮᱜᱼᱟ ᱪᱮ ᱥᱟᱯᱷᱟ ᱜᱮ ᱛᱟᱦᱮᱱᱟ?" ᱩᱱᱤ ᱩᱱ ᱡᱚᱦᱚᱜ ᱩᱱᱤ ᱞᱚᱴᱟ ᱫᱟᱜ ᱡᱚᱴᱮᱫ ᱠᱟᱛᱮ ᱩᱱᱤ ᱡᱟᱦᱟᱸᱭ ᱵᱚᱱ ᱡᱟᱶᱟᱭ ᱠᱟᱱᱟ, ᱦᱚᱯᱚᱱ ᱮᱨᱟ ᱛᱟᱵᱚᱱ ᱟᱨ ᱵᱟᱝᱠᱷᱟᱱ ᱢᱤᱥᱨᱟ ᱛᱟᱵᱚᱱ, ᱩᱱᱤ ᱚᱱᱟᱭ ᱢᱮᱱᱟ ᱡᱮ ᱱᱚᱣᱟ ᱥᱟᱹᱜᱩᱱ ᱫᱟᱜ ᱫᱚ, ᱫᱷᱚᱨᱚᱢ ᱫᱟᱜ ᱫᱚ ᱥᱟᱯᱷᱟ ᱜᱮ ᱛᱟᱦᱮᱱᱟ᱾ ᱚᱱᱟ ᱫᱚ ᱥᱩᱢᱟᱹᱫ ᱞᱚᱴᱟ ᱫᱟᱜ ᱫᱚ ᱵᱟᱝ ᱠᱟᱱᱟ, ᱫᱷᱚᱨᱚᱢ ᱠᱟᱱᱟ, ᱡᱟᱹᱛᱤ ᱠᱟᱱᱟ, ᱥᱟᱶᱛᱟ ᱠᱟᱱᱟ᱾ ᱚᱱᱟ ᱠᱚ ᱠᱩᱞᱤᱭᱮᱭᱟ, ᱚᱸᱰᱮ ᱟᱹᱛᱩ ᱵᱟᱦᱨᱮ ᱠᱚ ᱱᱤᱭᱚᱢ ᱫᱷᱚᱨᱚᱢ ᱦᱚᱪᱚᱭᱟ ᱟᱨ ᱠᱚ ᱠᱩᱞᱤᱭᱮᱭᱟ, ᱵᱟᱝᱟ, ᱤᱧ ᱡᱟᱦᱟᱸ ᱨᱮ ᱴᱷᱟᱶ ᱠᱟᱛᱮ ᱦᱚᱸ ᱱᱟᱭ ᱵᱟᱲᱮ ᱱᱟᱯᱟᱭ ᱨᱤᱧ ᱛᱟᱦᱮᱱᱟ, ᱟᱨ ᱤᱧᱟᱹᱜ ᱫᱷᱚᱨᱚᱢ, ᱤᱧᱟᱹᱜ ᱡᱟᱹᱛᱤ ᱱᱚᱝᱠᱟ ᱜᱮ ᱨᱤᱞᱟᱹᱢᱟᱞᱟᱧ ᱫᱚᱦᱚ ᱠᱟᱜᱼᱟ, ᱱᱚᱣᱟ ᱥᱟᱹᱜᱩᱱ ᱞᱚᱴᱟ ᱫᱟᱜ, ᱱᱚᱣᱟ ᱫᱷᱚᱨᱚᱢ ᱫᱟᱜ ᱡᱟᱦᱟᱸ ᱞᱮᱠᱟ᱾ ᱛᱚ ᱚᱱᱮ ᱚᱱᱠᱟ ᱱᱮᱣᱛᱟ ᱵᱚᱱ ᱢᱮᱱᱟᱜᱼᱟ᱾ ᱤᱠᱷᱟᱹᱱ ᱡᱟᱦᱟᱸᱭ ᱠᱩᱲᱤ ᱜᱤᱫᱽᱨᱟᱹ ᱡᱩᱫᱤ ᱮᱴᱟᱜ ᱡᱟᱹᱛᱤ ᱨᱮ ᱴᱷᱟᱶ ᱮᱱᱟᱭ, ᱢᱮᱱᱮᱛ ᱚᱱᱟ ᱫᱷᱚᱨᱚᱢ ᱫᱟᱜ ᱮ ᱵᱚᱰᱮ ᱠᱮᱜᱼᱟ, ᱫᱷᱚᱨᱚᱢ ᱫᱟᱜ ᱮ ᱵᱚᱰᱮ ᱠᱮᱜᱼᱟ, ᱡᱟᱹᱛᱤ ᱵᱚᱰᱮ ᱠᱮᱜᱼᱟ, ᱫᱷᱚᱨᱚᱢ ᱮ ᱵᱚᱰᱮ ᱠᱮᱜᱼᱟ, ᱞᱟᱠᱪᱟᱨ ᱮ ᱵᱚᱰᱮ ᱠᱮᱜᱼᱟ, ᱥᱟᱶᱛᱟ ᱮ ᱵᱚᱰᱮ ᱠᱮᱜᱼᱟ, ᱡᱚᱛᱚᱣᱟᱜ ᱮ ᱵᱚᱰᱮ ᱠᱮᱜᱼᱟ᱾ ᱢᱟᱹᱡᱷᱤ, ᱢᱚᱬᱮ ᱦᱚᱲ, ᱢᱟᱹᱡᱷᱤ, ᱢᱚᱬᱮ ᱦᱚᱲ, ᱫᱷᱚᱨᱚᱢ ᱵᱚᱸᱜᱟ, ᱡᱟᱦᱮᱨ ᱵᱚᱸᱜᱟ, ᱥᱮᱨᱢᱟ ᱵᱚᱸᱜᱟ, ᱡᱚᱛᱚ ᱛᱟᱵᱚᱱ ᱟᱵᱚᱨᱮᱱ ᱞᱮᱵᱮᱫ ᱞᱟᱸᱰᱷᱚ ᱠᱮᱫ ᱠᱚᱣᱟᱭ, ᱞᱮᱵᱮᱫ ᱞᱚᱴᱚᱢ ᱠᱮᱫ ᱠᱚᱣᱟᱭ᱾ ᱚᱱᱟ ᱠᱷᱟᱹᱛᱤᱨ ᱜᱮᱛᱚ ᱩᱱᱤ ᱫᱚ ᱥᱩᱞᱩᱠ ᱡᱤᱭᱚᱱ ᱛᱤᱥ ᱦᱚᱸ ᱵᱟᱭ ᱠᱷᱟᱸᱰᱟᱣᱟ, ᱦᱟᱭ ᱦᱟᱭ ᱛᱮᱜᱮ ᱫᱤᱱ ᱛᱟᱭ ᱪᱟᱞᱟᱜᱼᱟ᱾ ᱡᱟᱦᱟᱸ ᱜᱷᱟᱨᱚᱸᱡᱽ ᱨᱮᱢ ᱡᱟᱱᱟᱢ ᱟᱠᱟᱱᱟ, ᱡᱟᱦᱟᱸ ᱫᱷᱚᱨᱚᱢ ᱨᱮᱢ ᱡᱟᱱᱟᱢ ᱟᱠᱟᱱᱟ, ᱚᱱᱟ ᱫᱷᱚᱨᱚᱢ ᱨᱮ ᱵᱮᱜᱚᱨ ᱮᱴᱟᱜ ᱫᱷᱚᱨᱚᱢ ᱛᱮ ᱪᱟᱞᱟᱜ ᱫᱚ ᱟᱹᱰᱤ ᱜᱮ ᱵᱟᱹᱲᱤᱡᱼᱟ᱾ ᱤᱠᱷᱟᱹᱱ ᱦᱚᱸ ᱡᱟᱦᱟᱸ ᱯᱟᱹᱨᱤᱥ ᱵᱚᱫᱚᱞ ᱫᱚ ᱜᱟᱱᱚᱜ ᱠᱟᱱ ᱜᱮᱭᱟ, ᱢᱮᱱᱠᱷᱟᱱ ᱚᱱᱟ ᱡᱟᱹᱛᱤ, ᱚᱱᱟ ᱫᱷᱚᱨᱚᱢ ᱠᱟᱱ ᱜᱮᱭᱟ᱾ ᱛᱚ ᱚᱱᱟ ᱠᱷᱟᱹᱛᱤᱨ ᱜᱮ ᱜᱟᱹᱦᱤᱨ ᱛᱮ ᱩᱭᱦᱟᱹᱨ ᱫᱚᱨᱠᱟᱨ ᱟᱵᱚᱣᱟᱜ ᱱᱚᱣᱟ ᱡᱟᱹᱛᱤ, ᱥᱟᱶᱛᱟ, ᱫᱷᱚᱨᱚᱢ᱾ ᱱᱤᱛᱚᱜ ᱟᱯᱱᱟᱨ ᱞᱮᱠᱟᱱ ᱠᱚ ᱡᱟᱦᱟᱸ ᱟᱭᱳ ᱵᱟᱵᱟ ᱢᱮᱱᱟᱜ ᱟᱠᱟᱫ ᱵᱚᱱ, ᱜᱤᱫᱽᱨᱟᱹ ᱯᱤᱫᱽᱨᱟᱹ ᱠᱚ ᱡᱟᱦᱟᱸᱭ ᱵᱚᱱ ᱦᱟᱨᱟᱭᱮᱫ ᱠᱚᱵᱚᱱ, ᱯᱟᱲᱟᱣ ᱠᱮᱫ ᱠᱚᱵᱚᱱ, ᱚᱞ ᱦᱚᱪᱚᱭᱮᱫ ᱠᱚᱵᱚᱱ, ᱜᱮᱭᱟᱱ ᱦᱚᱪᱚᱭᱮᱫ ᱠᱚᱵᱚᱱ, ᱥᱮᱭᱟᱱ ᱦᱚᱪᱚᱭᱮᱫ ᱠᱚᱵᱚᱱ, ᱡᱳᱨᱫᱤᱭᱟᱹ ᱛᱤᱧ ᱱᱮᱦᱚᱨ ᱟᱯᱮ ᱠᱟᱱ ᱛᱟᱵᱚᱱᱟ, ᱚᱞ ᱪᱤᱠᱤ ᱛᱮᱵᱚᱱ ᱚᱞ ᱦᱚᱪᱚ ᱠᱚᱢᱟ, ᱡᱮᱢᱚᱱ ᱡᱟᱹᱛᱤ ᱨᱮᱭᱟᱜ, ᱥᱟᱶᱛᱟ ᱨᱮᱭᱟᱜ, ᱫᱷᱚᱨᱚᱢ ᱨᱮᱭᱟᱜ ᱥᱟᱱᱟᱢᱟᱜ ᱠᱚ ᱴᱷᱤᱠᱟᱹᱭ ᱢᱟ᱾ ᱟᱨ ᱩᱱᱤ ᱜᱤᱫᱽᱨᱟᱹ ᱱᱚᱣᱟ ᱢᱮᱛᱟᱭ ᱢᱮ, "ᱵᱤᱴᱤ ᱪᱮ ᱵᱟᱹᱵᱩ, ᱤᱧ ᱫᱚ ᱱᱩᱱᱟᱹᱜ ᱤᱧ ᱫᱩᱞᱟᱹᱲ ᱢᱮᱭᱟ ᱜᱚ, ᱤᱧᱟᱹᱜ ᱠᱚᱞᱡᱟ ᱠᱚᱪᱟ ᱠᱮᱪᱟᱜ ᱠᱷᱚᱱ ᱦᱚᱸ ᱵᱤᱥᱛᱤ, ᱤᱧᱟᱹᱜ ᱚᱱᱛᱚᱨ ᱡᱤᱣᱤ ᱡᱟᱯᱟᱜ ᱠᱷᱚᱱ ᱦᱚᱸ ᱵᱤᱥᱛᱤ, ᱤᱧᱟᱹᱜ ᱦᱨᱤᱫᱚᱭ ᱠᱷᱚᱱ ᱦᱚᱸ ᱵᱤᱥᱛᱤᱧ ᱫᱩᱞᱟᱹᱲ ᱢᱮᱭᱟ᱾ ᱚᱱᱟ ᱠᱷᱟᱹᱛᱤᱨ ᱛᱮᱜᱮ ᱛᱚ ᱤᱧᱟᱹᱜ ᱡᱤᱣᱤ ᱟᱞᱟᱭ ᱠᱟᱛᱮ, ᱢᱟᱭᱟᱝ ᱪᱮᱛᱟᱱ ᱠᱷᱚᱱᱟᱜ ᱦᱟᱞᱟᱝ ᱨᱟᱠᱟᱵ ᱠᱟᱛᱮ ᱟᱢᱤᱧ ᱠᱚᱞᱮ ᱟᱠᱟᱫ ᱢᱮᱭᱟ ᱟᱨᱤᱧ ᱦᱟᱨᱟ ᱵᱩᱨᱩ ᱟᱠᱟᱫ ᱢᱮᱭᱟ᱾ ᱟᱢ ᱫᱚ ᱟᱹᱰᱤᱧ ᱫᱩᱞᱟᱹᱲ ᱢᱮᱭᱟ ᱵᱮᱴᱟ ᱪᱮ ᱵᱤᱴᱤ, ᱟᱹᱰᱤᱧ ᱫᱩᱞᱟᱹᱲ ᱢᱮᱭᱟ, ᱟᱹᱰᱤᱧ ᱩᱭᱦᱟᱹᱨ ᱢᱮᱭᱟ, ᱟᱹᱰᱤᱧ ᱜᱚᱨᱚᱡᱟᱢᱟ᱾ ᱤᱠᱷᱟᱹᱱ ᱤᱧᱟᱹᱜ ᱢᱤᱫᱴᱟᱝ ᱠᱟᱛᱷᱟ ᱟᱸᱡᱚᱢ ᱛᱟᱹᱧ ᱢᱮ, ᱡᱟᱦᱟᱸ ᱡᱟᱹᱛᱤ ᱨᱮᱢ ᱡᱟᱶᱟᱭ ᱟᱠᱟᱱᱟ ᱵᱤᱴᱤ, ᱚᱱᱟ ᱛᱤᱥ ᱦᱚᱸ ᱟᱞᱚᱢ ᱦᱤᱲᱤᱧᱟ ᱜᱚ, ᱛᱤᱥ ᱦᱚᱸ ᱟᱞᱚᱢ ᱦᱤᱲᱤᱧᱟ᱾ ᱡᱟᱦᱟᱸ ᱫᱷᱚᱨᱚᱢ ᱛᱮ ᱛᱮᱦᱮᱧᱮᱢ ᱥᱟᱶᱦᱟ ᱟᱠᱟᱱᱟ, ᱡᱟᱦᱟᱸ ᱫᱷᱚᱨᱚᱢ ᱛᱟᱞᱟᱨᱮ ᱛᱮᱦᱮᱧᱮᱢ ᱦᱟᱨᱟ ᱵᱩᱨᱩᱜ ᱠᱟᱱᱟ, ᱚᱱᱟ ᱫᱷᱚᱨᱚᱢ ᱛᱤᱥ ᱦᱚᱸ ᱟᱞᱚᱢ ᱵᱚᱠᱚᱞ ᱵᱚᱰᱮᱭᱟ ᱫᱩᱞᱟᱹᱲ, ᱟᱞᱚᱢ ᱵᱚᱠᱚᱞ ᱵᱚᱰᱮᱭᱟ᱾ ᱡᱩᱫᱤ ᱟᱢᱮᱢ ᱵᱚᱠᱚᱞ ᱵᱚᱰᱮᱭᱟ, ᱮᱱᱠᱷᱟᱱ ᱩᱱ ᱡᱚᱦᱚᱜ ᱫᱚ ᱩᱱᱟᱹᱜ ᱡᱳᱨᱤᱧ ᱦᱤᱨᱠᱟᱹ ᱟᱢ ᱫᱚ, ᱩᱱᱟᱹᱜ ᱡᱳᱨᱤᱧ ᱟᱹᱲᱤᱥᱟᱢ ᱫᱚ᱾ ᱤᱫᱩ ᱪᱚᱝ ᱚᱱᱠᱟᱱᱟᱜ ᱡᱤᱱᱤᱥ ᱢᱮᱱᱟᱜᱼᱟ ᱪᱮ ᱵᱟᱝᱟ, ᱡᱟᱦᱟᱸ ᱛᱤᱱᱟᱹᱜ ᱟᱢᱤᱧ ᱦᱤᱨᱠᱟᱹ ᱟᱢᱟ, ᱡᱟᱦᱟᱸ ᱛᱤᱱᱟᱹᱜ ᱟᱢᱤᱧ ᱟᱹᱲᱤᱥᱟᱢᱟ᱾ ᱚᱱᱟᱛᱮ ᱡᱟᱦᱟᱸ ᱛᱤᱱᱟᱹᱜ ᱜᱮ ᱚᱞ ᱯᱟᱲᱦᱟᱜ ᱢᱮ, ᱡᱟᱦᱟᱸ ᱛᱤᱱᱟᱹᱜ ᱜᱮ ᱜᱮᱭᱟᱱ ᱥᱮᱭᱟᱱᱚᱜ ᱢᱮ, ᱡᱟᱦᱟᱸ ᱛᱤᱱᱟᱹᱜ ᱜᱮ ᱟᱹᱠᱤᱞᱚᱜ ᱢᱮ, ᱡᱟᱦᱟᱸ ᱛᱤᱱᱟᱹᱜ ᱜᱮ ᱪᱟᱹᱠᱨᱤ ᱱᱚᱠᱨᱤ ᱢᱮ, ᱡᱟᱦᱟᱸ ᱛᱤᱱᱟᱹᱜ ᱢᱟᱨᱟᱝᱟᱜ ᱜᱮ, ᱤᱧ ᱫᱩᱧ ᱢᱮᱱᱮᱜᱼᱟ, ᱢᱟᱨᱟᱝ ᱦᱚᱲᱚᱜ ᱢᱮ, ᱟᱹᱠᱤᱞᱚᱜ ᱢᱮ, ᱜᱮᱭᱟᱱᱚᱜ ᱢᱮ, ᱥᱚᱠᱛᱚ ᱢᱟᱨᱟᱝ ᱪᱟᱹᱠᱨᱤ ᱢᱮ᱾ ᱤᱠᱷᱟᱹᱱ ᱟᱢᱟᱜ ᱡᱟᱹᱛᱤ, ᱟᱢᱟᱜ ᱥᱟᱶᱛᱟ, ᱟᱢᱟᱜ ᱨᱚᱲ, ᱟᱢᱟᱜ ᱫᱷᱚᱨᱚᱢ ᱛᱤᱥ ᱦᱚᱸ ᱟᱞᱚᱢ ᱦᱤᱲᱤᱧᱟ᱾ ᱱᱚᱝᱠᱟ ᱵᱚᱱ ᱩᱪᱤᱛ ᱠᱚᱢᱟ, ᱱᱚᱝᱠᱟ ᱵᱚᱱ ᱜᱮᱭᱟᱱ ᱠᱚᱢᱟ᱾ ᱡᱩᱫᱤ ᱟᱵᱚᱨᱤᱱ ᱜᱤᱫᱽᱨᱟᱹ ᱵᱟᱵᱚ ᱜᱮᱭᱟᱱ ᱥᱮᱭᱟᱱ ᱫᱟᱲᱮᱭᱟᱠᱚᱣᱟ, ᱵᱟᱵᱚᱱ ᱩᱪᱤᱛ ᱫᱟᱲᱮᱭᱟᱠᱚᱣᱟ, ᱵᱟᱵᱚ ᱞᱟᱹᱭ ᱫᱟᱲᱮᱭᱟᱠᱚᱣᱟ, ᱮᱱᱠᱷᱟᱱ ᱜᱤᱫᱽᱨᱟᱹ ᱡᱟᱱᱟᱢ ᱠᱟᱛᱮ ᱵᱚᱱ ᱵᱷᱩᱞ ᱟᱠᱟᱫ ᱢᱮᱱᱛᱮ ᱤᱧ ᱫᱩᱧ ᱢᱮᱱᱟ᱾ ᱜᱤᱫᱽᱨᱟᱹ ᱡᱟᱱᱟᱢ ᱠᱟᱛᱮ ᱵᱚᱱ ᱵᱷᱩᱞ ᱟᱠᱟᱫᱼᱟ᱾ ᱟᱵᱚ ᱜᱤᱫᱽᱨᱟᱹ ᱯᱟᱲᱚᱠ ᱡᱩᱫᱤ ᱵᱟᱵᱚᱱ ᱜᱟᱱᱮᱜᱼᱟ, ᱮᱱᱠᱷᱟᱱ ᱪᱮᱫᱟᱜ ᱮᱢ ᱜᱤᱫᱽᱨᱟᱹ ᱡᱚᱝ ᱠᱟᱱᱟ? ᱴᱷᱤᱠ ᱜᱮᱭᱟ, ᱮᱱᱠᱷᱟᱱ ᱮᱸᱜᱟᱛ ᱟᱯᱟᱛ ᱱᱚᱣᱟ ᱜᱮ ᱩᱭᱦᱟᱹᱨ ᱫᱚᱨᱠᱟᱨ ᱠᱟᱱᱟ, ᱟᱢᱨᱤᱱ ᱜᱤᱫᱽᱨᱟᱹ ᱟᱢ ᱠᱷᱚᱱᱟᱜ ᱵᱤᱥᱛᱤ ᱫᱩᱞᱟᱹᱲᱮᱢ᱾ ᱦᱟᱯᱮᱱ ᱱᱟᱹᱝ ᱨᱮ, ᱫᱟᱨᱟᱭ ᱱᱟᱝ ᱨᱮ ᱟᱞᱚᱭ ᱦᱟᱨᱠᱮᱛᱚᱜ ᱢᱟ, ᱟᱞᱚᱭ ᱥᱟᱥᱮᱛᱚᱜ ᱢᱟ᱾ ᱚᱱᱟ ᱠᱷᱟᱹᱛᱤᱨ ᱡᱮᱢᱚᱱ ᱱᱟᱯᱟᱭ ᱥᱮᱪᱮᱫ ᱮᱢᱟᱭ ᱢᱮ᱾ ᱢᱟ, ᱟᱭᱳ ᱵᱟᱵᱟ ᱠᱚ ᱴᱷᱮᱱ ᱦᱚᱸ ᱤᱧᱟᱹᱜ ᱱᱚᱣᱟ ᱜᱮ ᱱᱮᱦᱚᱨ ᱡᱚᱦᱟᱨ ᱫᱚᱦᱚ ᱠᱟᱛᱮ ᱛᱮᱦᱮᱧᱟᱜ ᱱᱚᱣᱟ ᱵᱷᱤᱰᱤᱭᱳ ᱫᱚᱧ ᱢᱩᱪᱟᱹᱫᱮᱜᱼᱟ᱾ ᱡᱚᱦᱟᱨ᱾ ᱟᱢ ᱫᱚ ᱪᱟᱜ ᱮᱢ ᱨᱟᱨᱟ ᱠᱟᱱ?